ᱦᱳᱭ, ᱦᱳᱭ, ᱦᱳᱭ᱾ ᱦᱳᱭ, ᱵᱟᱝᱟ, ᱴᱷᱤᱠ᱾ ᱦᱚᱸ, ᱚᱠᱚᱭ ᱵᱤᱱ ᱴᱷᱤᱠᱟᱹᱭᱟ ᱥᱮ ᱞᱟᱹᱭ ᱟᱠᱚ ᱵᱤᱱ ᱫᱚᱨᱠᱟᱨ᱾ ᱦᱳᱭ, ᱱᱚᱣᱟ ᱫᱚ 2000 ᱨᱮᱱᱟᱜ ᱟᱪᱪᱷᱟ, ᱚᱠᱚᱭ ᱦᱟᱸᱜ ᱠᱤᱱ ᱜᱳᱞ ᱠᱮᱜᱼᱟ? ᱪᱟᱞᱟᱣ ᱮᱱᱟ ᱵᱟᱝ? ᱜᱚᱢᱠᱮ ᱛᱟᱹᱠᱤᱱᱟᱜ ᱧᱩᱛᱩᱢ ᱢᱟ ᱵᱟᱹᱧ ᱵᱟᱲᱟᱭᱟ᱾ ᱡᱟᱭᱦᱳᱠ, ᱢᱚᱴᱟᱢᱩᱴᱤ ᱵᱚᱢᱵᱮ ᱪᱷᱟᱯ ᱯᱟᱦᱴᱟ ᱠᱷᱚᱱ ᱱᱤᱛᱚᱜ ᱫᱚ 6000 ᱴᱟᱠᱟ ᱨᱮᱱᱟᱜ ᱜᱳᱞ ᱯᱨᱚᱛᱤᱡᱳᱜᱤᱛᱟ ᱦᱩᱭᱩᱜ ᱠᱟᱱᱟ᱾ ᱫᱟᱣ ᱦᱩᱭ ᱠᱟᱱᱟ ᱱᱤᱛᱚᱜ ᱫᱚ, ᱢᱚᱴᱟᱢᱩᱴᱤ᱾ ᱡᱟᱭᱦᱳᱠ, ᱱᱟᱯᱟᱭ ᱠᱟᱛᱷᱟ ᱜᱮ᱾ ᱦᱳᱭ, ᱢᱟ ᱱᱤᱛᱚᱜ ᱱᱩᱠᱤᱱ ᱜᱚᱢᱠᱮ ᱛᱟᱹᱠᱤᱱ ᱞᱤᱧ ᱱᱮᱦᱚᱨ ᱠᱟᱱᱟ, ᱟᱹᱵᱤᱱ ᱚᱠᱚᱭ ᱵᱤᱱ ᱠᱷᱮᱞ ᱞᱟᱹᱜᱤᱫ ᱱᱤᱛᱚᱜ ᱫᱚ? ᱢᱟ ᱟᱹᱵᱤᱱ ᱦᱚᱸ, ᱟᱹᱵᱤᱱᱟᱜ ᱜᱳᱞ ᱨᱮᱱᱟᱜ ᱫᱟᱢ ᱦᱚᱸ ᱱᱤᱛᱚᱜ ᱫᱚ ᱦᱩᱭᱩᱜ ᱠᱟᱱᱟ 6000 ᱜᱮ᱾ ᱵᱟᱝ, 6000 ᱵᱟᱹᱠᱤ ᱛᱟᱦᱮᱸ᱾ ᱱᱤᱛᱚᱜ ᱫᱚ ᱟᱨᱦᱚᱸ ᱢᱤᱫᱴᱟᱝ ᱠᱩᱥᱤ ᱡᱟᱫᱟ ᱦᱤᱡᱩᱜ ᱠᱟᱱᱟ᱾ ᱚᱲᱟᱜ ᱨᱮᱜᱮᱢ ᱯᱩᱨᱟᱹ ᱠᱚ ᱜᱳᱞ ᱜᱮ ᱪᱟᱞᱟᱣ ᱢᱮ᱾ ᱱᱤᱛᱚᱜ ᱫᱚ ᱚᱱᱟ ᱦᱟᱱᱠᱤᱱ ᱯᱟᱦᱴᱟ ᱨᱮ ᱞᱟᱜᱟᱣ ᱮᱱᱟ ᱚᱱᱟ ᱫᱚ᱾ ᱚᱸᱰᱮ ᱜᱮ ᱵᱚᱞ ᱴᱷᱮᱱ ᱥᱮᱴᱮᱨᱚᱜ ᱨᱮᱜᱮ ᱟᱢᱟᱜ ᱵᱟᱝ, ᱛᱚᱠᱷᱚᱱ ᱮᱱᱜᱮᱞ ᱜᱮ ᱟᱞᱚ ᱛᱟᱦᱮᱱᱟ᱾ ᱧᱮᱞᱮ ᱠᱟᱱᱟ ᱩᱱᱤ ᱚᱸᱰᱮ ᱪᱟᱞᱟᱜ ᱠᱟᱱᱟ᱾ ᱟᱫᱚ ᱩᱱᱠᱤᱱ ᱦᱚᱸᱠᱤᱱ ᱜᱳᱞ ᱞᱮᱠᱷᱟᱱ ᱩᱱᱠᱤᱱ ᱦᱚᱸ 6000 ᱠᱤᱱ ᱧᱟᱢ ᱠᱮᱭᱟ᱾ ᱛᱚᱵᱮ ᱨᱮᱦᱚᱸ ᱦᱚᱭᱛᱳ ᱵᱟᱹᱠᱤᱱ ᱜᱳᱞ ᱫᱟᱲᱮ ᱠᱟᱣᱫᱟ᱾ ᱟᱫᱚ ᱱᱟᱜ ᱱᱤᱛᱚᱜ ᱫᱚ ᱩᱱᱠᱤᱱ ᱫᱚ ᱢᱟᱭᱱᱟᱥ ᱨᱮ 6000 ᱢᱮᱱᱟᱜ ᱠᱤᱱᱟ᱾ ᱪᱮᱫᱟᱜ ᱩᱱᱠᱤᱱ ᱫᱚ ᱴᱷᱤᱠ 11 ᱨᱮᱠᱤᱱ ᱥᱮᱴᱮᱨ ᱟᱠᱟᱱᱟ᱾ ᱦᱳᱭ, ᱦᱳᱭ᱾ 6000, ᱚᱱᱟ ᱡᱩᱫᱤ ᱠᱤᱱ ᱥᱮᱵᱷ ᱞᱮᱠᱟᱛᱮ ᱠᱷᱟᱱ, ᱥᱮᱵᱷ ᱞᱮᱠᱷᱟᱱ ᱫᱚ ᱚᱱᱟ 6000 ᱫᱚ 6000 ᱩᱛᱟᱹᱨ ᱜᱮ ᱦᱤᱥᱟᱹᱵᱚᱜᱼᱟ᱾ ᱛᱟᱨ ᱢᱟᱱᱮ ᱵᱚᱢᱵᱮ ᱪᱷᱚᱠ ᱫᱚ 6000 ᱚᱞᱨᱮᱰᱤ ᱟᱡᱟᱜ ᱠᱷᱟᱛᱟ ᱨᱮ ᱚᱞ ᱦᱩᱭ ᱟᱠᱟᱱᱟ᱾ ᱱᱤᱛᱚᱜ ᱫᱩ 6000 ᱵᱟᱠᱷᱨᱟ ᱥᱚᱴ ᱮ ᱦᱟᱛᱟᱣ ᱮᱫᱟ᱾ ᱴᱷᱤᱠ ᱜᱮᱭᱟ᱾ ᱦᱟᱹᱱᱤ ᱫᱚ ᱢᱟᱭᱱᱟᱥ 6000 ᱨᱮ ᱢᱮᱱᱟᱜ ᱦᱟᱛᱟᱲᱮᱭᱟ᱾ ᱢᱟ ᱵᱟᱹᱵᱩ, ᱟᱢ ᱦᱚᱸ ᱱᱤᱛᱚᱜ ᱟᱢᱟᱜ ᱜᱳᱞ ᱨᱮᱱᱟᱜ ᱫᱟᱢ ᱦᱩᱭᱩᱜ ᱠᱟᱱ ᱛᱟᱢᱟ 6000᱾ ᱜᱚᱢᱠᱮ, ᱦᱮᱸ, ᱱᱤᱛᱚᱜ ᱫᱚ ᱱᱩᱠᱤᱱᱟᱜ ᱠᱷᱟᱛᱟ ᱨᱮ 12000᱾ ᱱᱩᱠᱤᱱᱟᱜ ᱧᱩᱛᱩᱢ ᱠᱟᱱᱟ᱾ ᱵᱟᱹᱠᱤ ᱚᱱᱟ ᱰᱮᱴ ᱞᱮᱠᱷᱟᱱ ᱚᱱᱟ ᱫᱚ 6000 ᱢᱮᱱᱛᱮ ᱠᱚ ᱞᱟᱹᱭᱟ᱾ ᱴᱷᱤᱠ ᱛᱚ? ᱢᱚᱴᱟᱢᱩᱴᱤ ᱱᱤᱛᱚᱜ ᱫᱚ ᱤᱱᱟᱹ ᱛᱟᱭᱚᱢ ᱱᱩᱭ ᱚᱠᱚᱭ ᱠᱚᱲᱟᱭ ᱛᱤᱭᱳᱜ ᱠᱮᱜᱼᱟ, ᱱᱩᱭ 6000, 12,000, ᱢᱚᱴᱟᱢᱩᱴᱤ ᱱᱟᱜ ᱟᱵᱚ ᱵᱚᱱ ᱦᱤᱥᱟᱹᱵ ᱮᱫᱟ᱾ ᱤᱱᱟᱹ ᱯᱚᱨ ᱱᱩᱠᱤᱱᱟᱜ ᱚᱠᱚᱭ ᱠᱤᱱ ᱯᱮ, ᱱᱩᱠᱤᱱᱟᱜ ᱵᱚᱞ ᱨᱮᱱᱟᱜ ᱫᱟᱢ ᱦᱚᱸ ᱦᱩᱭᱩᱜ ᱠᱟᱱ ᱜᱮᱭᱟ 6000᱾ ᱟᱪᱪᱷᱟ, ᱢᱟ ᱵᱟᱹᱵᱩ, ᱟᱢ ᱦᱚᱸ ᱵᱚᱞ ᱨᱮᱱᱟᱜ ᱫᱟᱢ ᱦᱩᱭᱩᱜ ᱠᱟᱱ ᱛᱟᱢᱟ 6000, ᱚᱱᱟ 6000 ᱞᱮᱠᱟ ᱛᱷᱤᱭᱟᱹᱭ ᱢᱮ᱾ ᱟᱨ ᱜᱚᱢᱠᱮ, ᱢᱟ ᱟᱢ ᱦᱚᱸ, ᱟᱢᱟᱜ ᱫᱟᱢ ᱛᱟᱢ 6000᱾ ᱚᱱᱟᱢ ᱩᱰᱩᱠ ᱞᱮᱠᱷᱟᱱ ᱟᱢᱟᱜ ᱫᱟᱢ ᱦᱚᱸ 6000᱾ ᱦᱚᱸ, ᱵᱟᱝᱟ᱾ ᱱᱩᱭ ᱦᱚᱸ ᱵᱚᱞᱚ ᱠᱟᱱᱟ᱾ ᱟᱫᱚ ᱱᱩᱭᱟᱜ ᱦᱚᱸ ᱱᱟᱜ 6000 ᱛᱮ ᱦᱤᱥᱟᱹᱵᱚᱜ ᱠᱟᱱ ᱛᱟᱭᱟ᱾ ᱢᱟ ᱥᱟᱨ, ᱟᱵᱮᱱ ᱱᱤᱛᱚᱜ ᱞᱟᱹᱭ ᱵᱤᱱ᱾ ᱦᱳᱭ, ᱱᱤᱭᱟᱹ ᱫᱚ ᱰᱚᱜᱮ ᱴᱩᱰᱩ ᱫᱚ 12,000 ᱥᱠᱳᱨ ᱦᱩᱭ ᱠᱟᱱ ᱛᱟᱭᱟ, ᱢᱮᱱᱠᱷᱟᱱ ᱵᱟᱲᱮ ᱜᱚᱦᱚ ᱫᱚ ᱦᱟᱸᱜ 6000 ᱟᱴᱠᱟᱣ ᱠᱟᱱᱟ᱾ ᱚᱱᱟ ᱠᱟᱞᱠᱩᱞᱮᱥᱚᱱ ᱴᱷᱤᱠ ᱦᱟᱸᱜ ᱥᱮᱴᱮᱨᱚᱜᱼᱟ ᱞᱤᱧ, ᱚᱠᱚᱭ ᱚᱠᱚᱭ ᱯᱚᱡᱤᱥᱚᱱ ᱨᱮ ᱦᱤᱡᱩᱜ ᱠᱟᱱᱟ, ᱴᱷᱤᱠ ᱜᱮᱭᱟ᱾ ᱧᱮᱞ ᱠᱮᱫᱟ ᱵᱤᱱ? ᱢᱟ ᱛᱤᱱᱟᱹᱜ ᱦᱟᱡᱟᱨ? ᱦᱚᱸ, ᱛᱟᱨ ᱢᱟᱱᱮ ᱱᱤᱛᱚᱜ ᱫᱚ ᱠᱚᱢ ᱥᱮ ᱠᱚᱢ ᱦᱟᱸᱜ 18,000 ᱨᱮ ᱠᱟᱴᱟ ᱠᱚ ᱮᱢ ᱠᱟᱜᱼᱟ᱾ ᱚᱱᱟ ᱥᱟᱶᱛᱮ ᱫᱩ ᱫᱷᱟᱯ ᱞᱮᱠᱟ ᱛᱮᱠᱚ ᱪᱟᱞᱟᱜ ᱠᱟᱱᱟ ᱱᱤᱭᱟᱹ ᱟᱵᱚ᱾ ᱪᱮᱫ ᱮ ᱪᱤᱠᱟᱹᱭᱟ? ᱱᱩᱭ ᱢᱟ ᱵᱚᱢᱵᱮ ᱪᱚᱠ ᱢᱟ ᱞᱟᱹᱜᱤᱫ ᱢᱟ ᱢᱟᱲᱟᱝ ᱨᱮᱜᱮ ᱢᱮᱱᱟᱜ ᱛᱟᱭᱟ᱾ ᱟᱫᱚ ᱢᱟ ᱵᱟᱹᱵᱩ, ᱟᱢ ᱦᱚᱸ ᱢᱤᱫᱴᱟᱝ ᱵᱚᱞ ᱨᱮᱱᱟᱜ ᱫᱟᱢ ᱦᱩᱭᱩᱜ ᱠᱟᱱ ᱛᱟᱢᱟ 6000᱾ ᱟᱢ ᱯᱟᱹᱨᱤ ᱪᱮᱫ ᱮᱢ ᱪᱤᱠᱟᱹᱭᱟ? ᱜᱚᱢᱠᱮ ᱢᱟ ᱟᱢ ᱦᱚᱸ ᱪᱮᱫ ᱮᱢ ᱪᱤᱠᱟᱹᱭᱟ? ᱟᱢᱟᱜ ᱫᱟᱢ ᱦᱚᱸ 6000᱾ 6000᱾ ᱱᱤᱭᱟᱹ ᱠᱷᱚᱱᱟᱜ ᱢᱟᱲᱟᱝ ᱟᱜ 6000, ᱱᱤᱛᱚᱜᱟᱜ 6000᱾ ᱛᱟᱨ ᱢᱟᱱᱮ ᱵᱟᱲᱮ ᱵᱟᱹᱭᱦᱟᱹᱲ ᱦᱩᱭᱱᱟ 12,000 ᱴᱟᱠᱟ ᱟᱨ ᱡᱚᱛᱚ ᱠᱷᱚᱱᱟᱜ ᱦᱩᱭ ᱠᱟᱱᱟ ᱱᱤᱛ ᱫᱷᱟᱹᱵᱤᱡ ᱛᱮ 18,000 ᱴᱟᱠᱟ᱾ ᱦᱮᱸ, ᱦᱮᱸ᱾ ᱱᱤᱛᱚᱜ ᱟᱹᱰᱤ ᱢᱤᱫᱴᱮᱱ ᱫᱚ ᱥᱮᱵᱷ ᱮᱱᱟᱭ, ᱟᱫᱚ ᱱᱟᱦᱟᱜ ᱥᱚᱢᱟᱱ, ᱥᱚᱢᱟᱱ᱾ ᱛᱟᱲᱟᱢ ᱨᱮᱜᱮ ᱢᱤᱫ ᱜᱟᱱᱚᱜᱼᱟ᱾ ᱵᱟᱝ ᱛᱚ, ᱵᱟᱝ, ᱮᱱᱟᱝ ᱧᱮᱞ ᱨᱮᱜᱮ ᱯᱩᱨᱟᱹᱜ ᱠᱟᱱ ᱛᱟᱦᱮᱸᱫ᱾ ᱮᱱᱟᱝ ᱠᱚ ᱦᱤᱥᱟᱹᱵ ᱦᱚᱪᱚ ᱠᱮᱫ, ᱩᱱᱤ ᱩᱰᱤ ᱦᱟᱣ ᱞᱮᱫ ᱛᱮ ᱛᱷᱤᱭᱟᱹ ᱟᱹᱵᱤᱱᱟᱜ ᱵᱚᱦᱚᱜ ᱨᱮᱱᱟᱜ ᱥᱟᱞᱟ ᱞᱮᱠᱟᱱᱟᱜ ᱡᱤᱱᱤᱥ ᱵᱤᱱ ᱰᱮᱵᱷᱞᱚᱯ ᱫᱟᱲᱮᱭᱟᱜᱼᱟ᱾ ᱟᱫᱚ ᱚᱱᱟ ᱡᱤᱱᱤᱥ ᱦᱟᱸᱜ ᱠᱩᱠᱞᱤ ᱫᱚᱦᱚ ᱠᱟᱜᱼᱟ ᱵᱤᱱ᱾ ᱟᱪᱪᱷᱟ, ᱟᱯᱮ ᱱᱚᱰᱮ ᱢᱟ ᱵᱟᱹᱵᱩ, ᱟᱢ ᱡᱟᱦᱟᱸ ᱞᱮᱠᱟ ᱫᱟᱣ ᱧᱟᱢ ᱟᱠᱟᱱᱟ, ᱟᱢᱟᱜ ᱵᱚᱞ ᱨᱮᱱᱟᱜ ᱢᱤᱫᱴᱮᱱ ᱵᱚᱞ ᱨᱮᱱᱟᱜ ᱫᱟᱢ ᱦᱩᱭᱩᱜ ᱠᱟᱱᱟ 6000 ᱴᱟᱠᱟ᱾ ᱦᱮᱸ᱾ ᱵᱟᱝ, ᱩᱱᱤ ᱟᱡᱟᱜ 6000 ᱴᱟᱠᱟ ᱫᱚ ᱵᱮᱥ ᱫᱚ᱾ ᱠᱟᱛᱷᱟ ᱠᱚ ᱮᱢ ᱟᱠᱟᱫ᱾ 10,000 ᱠᱚᱨᱮ ᱛᱤᱱᱟᱹᱜ? ᱟᱪᱪᱷᱟ᱾ ᱚᱠᱟᱨᱮ? ᱵᱟᱲᱮ ᱵᱟᱹᱭᱦᱟᱹᱲ᱾ ᱟᱞᱚᱢ ᱫᱩᱠᱩ ᱯᱩᱠᱩ, ᱛᱷᱤᱭᱟᱹ ᱩᱛᱟᱹᱨ ᱢᱮ᱾ ᱦᱮᱸ᱾ ᱚᱱᱟ ᱦᱚᱸ ᱴᱷᱤᱠ ᱜᱮ᱾ ᱟᱯᱮ ᱟᱪᱪᱷᱟ, ᱢᱟ ᱞᱟᱹᱭ ᱯᱮ᱾ ᱢᱟ ᱵᱟᱹᱵᱩ, ᱟᱢᱟᱜ ᱦᱚᱸ ᱢᱤᱫᱴᱟᱝ ᱜᱳᱞ ᱨᱮᱱᱟᱜ ᱫᱟᱢ ᱦᱩᱭᱩᱜ ᱠᱟᱱᱟ 6,000᱾ ᱦᱮᱸ᱾ ᱢᱟ ᱱᱩᱭᱟᱜ ᱦᱚᱸ 6,000᱾ ᱱᱩᱭᱟᱜ ᱦᱚᱸ 6,000᱾ ᱴᱷᱤᱠ, ᱱᱩᱠᱤᱱ ᱦᱚᱸ ᱚᱱᱟ ᱡᱟᱭᱜᱟ ᱨᱮ ᱥᱮᱴᱮᱨ ᱠᱟᱱᱟ ᱠᱤᱱ᱾ ᱡᱟᱦᱟᱸ ᱫᱚ ᱢᱟ, ᱱᱤᱛᱚᱜ ᱢᱟ᱾ ᱟᱵᱚ ᱥᱟᱱᱟᱢ ᱵᱚᱱ ᱵᱟᱲᱟᱭ ᱫᱟᱲᱮᱭᱟᱜ ᱠᱟᱱᱟ ᱛᱮᱦᱮᱧᱟᱜ ᱥᱮᱢᱤ ᱯᱷᱟᱭᱱᱟᱞ ᱞᱮᱠᱟᱛᱮ᱾ ᱮᱱᱛᱮ ᱨᱮᱦᱚᱸ ᱨᱟᱲᱟᱢ ᱛᱮ᱾ 10,000 ᱢᱟᱱᱮ ᱢᱟᱭᱱᱟᱥ᱾